ᱪᱟᱞᱟᱣ ᱞᱮᱱᱟ ᱥᱮ, ᱛᱚ ᱠᱟᱹᱢᱤ ᱛᱤᱧ ᱛᱟᱦᱮᱸ ᱠᱟᱱᱟ᱾ ᱟᱨ ᱫᱟᱜ ᱠᱷᱟᱡ ᱧᱩᱨᱮ, ᱱᱚᱜᱼᱚᱭ ᱪᱟᱸᱫᱚ ᱯᱩᱨᱟᱹ ᱚᱫᱟ ᱜᱮᱭᱟ ᱥᱮ, ᱯᱩᱥᱩᱨ ᱯᱩᱥᱩᱨ ᱧᱩᱨᱮ ᱛᱟᱦᱮᱸ᱾ ᱟᱫᱚ ᱱᱚᱰᱮ ᱦᱩᱰᱤᱧ ᱫᱷᱟᱨᱟ ᱯᱟᱨᱠ ᱢᱮᱱᱟᱜᱼᱟ, ᱱᱚᱰᱮᱧ ᱫᱩᱲᱩᱵ ᱟᱠᱟᱱᱟ᱾ ᱟᱹᱰᱤ ᱪᱮᱦᱨᱟ ᱵᱩᱡᱷᱟᱹᱜ ᱠᱟᱱ ᱛᱟᱦᱮᱸ᱾ ᱠᱩᱫ ᱠᱚ, ᱠᱷᱤᱡᱩᱨ ᱠᱚ, ᱟᱹᱰᱤ ᱜᱟᱱ ᱡᱮ ᱡᱚᱛᱚ ᱠᱚᱢᱟ ᱵᱟᱹᱧ ᱫᱮᱠᱷᱟᱣ ᱫᱟᱲᱮᱭᱟᱜ ᱱᱚᱣᱟ᱾ ᱟᱫᱚ ᱱᱚᱜᱼᱚᱭ ᱱᱚᱣᱟ ᱠᱚ ᱥᱟᱨᱮᱡ ᱟᱠᱟᱱᱟ᱾ ᱛᱤᱱᱟᱹᱜ ᱥᱮᱬᱟ ᱞᱟᱹᱰᱩ, ᱯᱟᱹᱭᱞᱟᱹ ᱞᱮᱠᱟᱱ ᱞᱟᱹᱰᱩ ᱥᱮ᱾ ᱟᱫᱚ ᱱᱚᱣᱟ ᱜᱮ ᱠᱮᱪᱟᱜ ᱟᱠᱟᱭ, ᱵᱟᱨᱭᱟ ᱟᱹᱜᱩ ᱞᱮᱫᱼᱟᱭ, ᱞᱮᱠᱤᱱ 90 ᱴᱟᱠᱟ ᱛᱮ, ᱢᱤᱫᱴᱤᱡ 90᱾ ᱥᱟᱱᱟᱢ ᱠᱚᱜᱮ ᱡᱚᱦᱟᱨ᱾ ᱱᱤᱛᱚᱜ ᱠᱤᱪᱮᱱ ᱨᱮ ᱢᱤᱱᱟᱹᱧᱟ ᱥᱮ, ᱟᱨ ᱟᱹᱰᱤ ᱜᱟᱱ ᱩᱛᱩ ᱠᱮᱜᱼᱟ ᱦᱮᱸ ᱥᱮ, ᱟᱨ ᱩᱛᱩ ᱢᱮᱱᱟᱜ ᱜᱮᱭᱟ ᱵᱟᱹᱠᱤ᱾ ᱛᱚ ᱱᱤᱛᱚᱜ ᱤᱧ ᱱᱚᱣᱟ ᱟᱲᱟᱜ ᱤᱧ ᱩᱛᱩᱭ ᱞᱟᱹᱜᱤᱫ, ᱟᱲᱟᱜ ᱟᱨ ᱩᱛᱩ ᱠᱮᱜ ᱟᱹᱧ ᱯᱟᱸᱪᱴᱤ ᱩᱛᱩ, ᱟᱹᱞᱩ ᱟᱨ ᱫᱟᱹᱞ ᱩᱛᱩ᱾ ᱛᱚ ᱟᱹᱰᱤ ᱜᱟᱱ ᱩᱛᱩ ᱢᱮᱱᱟᱜᱼᱟ᱾ ᱟᱫᱚ ᱱᱤᱛᱚᱜ ᱟᱲᱟᱜ ᱤᱧ ᱩᱛᱩᱭᱟ᱾ ᱟᱨ ᱛᱮᱦᱮᱧ ᱥᱮ ᱥᱮᱛᱟᱜ ᱥᱮᱛᱟᱜ ᱨᱮ ᱫᱟᱜ ᱧᱩᱨ ᱠᱮᱜᱼᱟᱭ ᱥᱮ, ᱦᱟᱞᱠᱟ ᱦᱟᱞᱠᱟ ᱯᱩᱥᱩᱨ ᱯᱩᱥᱩᱨ ᱫᱟᱜ ᱮ ᱧᱩᱨ ᱠᱮᱜᱼᱟᱭ ᱥᱮ᱾ ᱟᱨ ᱪᱮᱫ ᱞᱟᱹᱭᱟᱠᱚ, ᱫᱚᱢᱮ ᱜᱚᱨᱚᱢ ᱵᱩᱡᱷᱟᱹᱜᱼᱟ ᱵᱷᱟᱵᱽ ᱦᱮᱸ ᱥᱮ, ᱛᱚ ᱚᱱᱟ ᱤᱭᱟᱹ ᱞᱟᱹᱜᱤᱫ᱾ ᱟᱨ ᱚᱱᱟ ᱞᱟᱹᱜᱤᱫ ᱥᱮᱛᱟᱜ ᱥᱮᱛᱟᱜ ᱨᱮ ᱦᱮᱸ ᱥᱮ, ᱟᱨ ᱱᱤᱛᱚᱜ ᱤᱧ ᱰᱮᱞᱤ ᱵᱷᱤᱰᱤᱭᱳ ᱠᱚ ᱵᱟᱹᱧ ᱟᱹᱜᱩ ᱫᱟᱲᱮᱭᱟᱜ ᱠᱟᱱᱟ, ᱪᱤᱠᱟᱹᱛᱮ ᱱᱚᱜᱼᱚ ᱱᱚᱝᱠᱟ ᱴᱟᱭᱤᱢ ᱵᱟᱝ ᱧᱟᱢᱚᱜᱼᱟ, ᱦᱳᱴᱮᱞ ᱨᱮ ᱞᱮᱠᱟᱧ ᱩᱛᱩ ᱟᱠᱟᱫ ᱛᱮ ᱦᱮᱸ ᱥᱮ᱾ ᱛᱚ ᱚᱱᱟ ᱤᱭᱟᱹ ᱛᱮ ᱟᱨ ᱤᱧ ᱛᱮ ᱴᱟᱭᱤᱢ ᱵᱟᱝ ᱧᱟᱢᱚᱜ ᱠᱟᱱᱟ᱾ ᱛᱚ ᱪᱤᱠᱟᱹᱭᱟ? ᱟᱨ ᱡᱟᱦᱟᱱᱟᱜ ᱥᱯᱮᱥᱟᱞ ᱤᱭᱟᱹ ᱠᱚᱨᱮ ᱜᱮ ᱤᱧ ᱵᱷᱤᱰᱤᱭᱳ ᱠᱚ ᱠᱚᱨᱟᱣ ᱥᱟᱱᱟᱧᱟ ᱥᱮ, ᱢᱟᱱᱮ ᱪᱮᱫ ᱠᱚᱧ ᱫᱮᱠᱷᱟᱣᱟ᱾ ᱟᱨ ᱥᱟᱢᱟᱝ ᱛᱟᱞᱮ ᱪᱮᱛᱟᱱ ᱯᱩᱨᱟᱹ ᱯᱮᱨᱮᱡ ᱟᱠᱟᱱᱟ ᱰᱮᱠᱪᱤ ᱰᱷᱟᱠᱚᱱ ᱪᱮᱫ ᱠᱚᱪᱚ ᱮᱢᱟᱱ ᱛᱮᱱᱟᱜ ᱦᱮᱸ ᱥᱮ᱾ ᱤᱧᱟᱹᱜ ᱱᱚᱝᱠᱟ ᱛᱮᱜᱮ ᱫᱤᱱ ᱯᱟᱨᱚᱢᱚᱜᱼᱟ, ᱪᱮᱫ ᱤᱧ ᱞᱟᱹᱭᱟ᱾ ᱤᱥᱤᱱ ᱵᱟᱥᱟᱝ ᱠᱚᱢ ᱥᱮ ᱠᱚᱢ ᱠᱤᱪᱮᱱ ᱨᱤᱧ ᱵᱚᱞᱚ ᱠᱚᱜᱼᱟ 5, 4:30 ᱵᱟᱡᱮ ᱠᱷᱟᱱ ᱜᱮ, ᱴᱟᱭᱤᱢ ᱜᱮ ᱵᱟᱝ ᱧᱟᱢᱚᱜᱼᱟ᱾ ᱛᱚ ᱱᱚᱝᱠᱟ ᱟᱨ ᱩᱛᱩ ᱤᱥᱤᱱ ᱤᱥᱤᱱ ᱛᱮᱜᱮ ᱤᱧᱟᱹᱜ ᱫᱤᱱ ᱯᱟᱨᱚᱢᱚᱜᱼᱟ ᱥᱮ, 4-5 ᱜᱷᱚᱱᱴᱟ᱾ ᱟᱨ ᱚᱠᱟ ᱡᱚᱠᱷᱚᱱ ᱢᱤᱫᱴᱤᱡ ᱵᱟᱨᱭᱟ ᱤᱥᱤᱱ ᱠᱷᱟᱱ ᱫᱚ ᱵᱷᱟᱜᱮ ᱜᱮ ᱵᱩᱡᱷᱟᱹᱜᱼᱟ᱾ ᱧᱮᱞ ᱟᱯᱮ ᱛᱤᱱᱟᱹᱜ ᱰᱷᱮᱨ ᱩᱛᱩᱧ ᱤᱥᱤᱱ᱾ ᱟᱨ ᱱᱚᱜᱼᱚᱭ ᱱᱚᱜᱼᱚᱭ ᱰᱷᱟᱠᱚᱱ ᱠᱟᱜ ᱢᱮ ᱥᱮ, ᱱᱚᱛᱮ ᱨᱮ ᱦᱩᱭᱱᱟ, ᱧᱮᱞ ᱫᱟᱲᱮᱭᱟᱜ ᱠᱟᱱᱟ ᱯᱮ, ᱱᱚᱜᱼᱚᱭ ᱟᱢᱲᱟ ᱩᱛᱩ, ᱟᱢᱲᱟ ᱟᱨ ᱦᱟᱹᱠᱩ ᱠᱟᱱᱟ ᱥᱮ᱾ ᱛᱟᱨᱟ ᱵᱤᱞᱟᱹᱛᱤ ᱤᱭᱟᱹ ᱟᱠᱟᱜᱼᱟ, ᱱᱚᱣᱟ ᱱᱚᱰᱮᱱᱟᱜ ᱤᱧ ᱮᱢᱟ᱾ ᱟᱨ ᱱᱤᱛᱚᱜ ᱵᱤᱞᱟᱹᱛᱤ ᱟᱹᱰᱤ ᱥᱚᱠᱛᱚ ᱫᱟᱢ ᱟᱠᱟᱱᱟ ᱥᱮ, 50 ᱴᱟᱠᱟ᱾ ᱱᱚᱛᱮ ᱨᱮ ᱱᱚᱜᱼᱚᱭ ᱫᱟᱹᱞ ᱟᱨ ᱟᱹᱞᱩ ᱢᱮᱱᱟᱜᱼᱟ, ᱱᱚᱛᱮ ᱨᱮ ᱡᱤᱞ ᱩᱛᱩ ᱢᱮᱱᱟᱜᱼᱟ, ᱟᱨ ᱱᱚᱛᱮ ᱨᱮ ᱱᱚᱜᱼᱚᱭ ᱜᱟᱡᱚᱨ ᱩᱛᱩ ᱦᱮᱸ ᱥᱮ᱾ ᱛᱚ ᱱᱚᱜᱼᱚ ᱱᱚᱝᱠᱟ ᱴᱟᱭᱤᱢ ᱵᱟᱝ ᱧᱟᱢᱚᱜᱼᱟ ᱠᱚᱨᱮᱱᱟᱜ ᱦᱮᱸ ᱥᱮ᱾ ᱡᱟ, ᱢᱚᱛᱞᱚᱵ ᱠᱤ ᱟᱞᱟᱜᱽ ᱛᱟᱦᱮᱱᱟ ᱥᱮ, ᱮᱱᱠᱷᱟᱱ ᱫᱚ ᱤᱧ ᱵᱷᱤᱰᱤᱭᱳ ᱠᱚ ᱠᱚᱨᱟᱣ ᱥᱟᱱᱟᱧᱟ, ᱟᱨ ᱵᱟᱝᱠᱷᱟᱱ ᱫᱚ ᱵᱟᱭ ᱠᱚᱨᱟᱣ ᱥᱟᱱᱟᱧᱟ ᱥᱮ᱾ ᱤᱧ ᱰᱮᱞᱤ, ᱱᱚᱣᱟ ᱫᱚ ᱜᱟᱹᱫᱷᱟᱹᱨᱤ ᱟᱲᱟᱜ ᱠᱟᱱᱟ᱾ ᱟᱨ ᱵᱤᱞᱟᱹᱛᱤ ᱯᱚᱨᱮ ᱛᱮ ᱮᱢ ᱦᱩᱭᱩᱜᱼᱟ, ᱦᱮᱸ ᱥᱮ᱾ ᱛᱟᱹᱦᱩ ᱵᱷᱟᱵᱽ ᱵᱷᱟᱵᱽ ᱵᱩᱡᱷᱟᱹᱜ ᱠᱟᱱᱟ, ᱫᱟᱜ ᱧᱩᱨ ᱠᱮᱜᱼᱟ ᱥᱮ, ᱛᱟᱹᱦᱩ ᱮᱠᱫᱚᱢ ᱵᱷᱟᱵᱽ ᱵᱷᱟᱵᱽ ᱵᱩᱡᱷᱟᱹᱜ ᱠᱟᱱᱟ, ᱜᱚᱨᱚᱢ ᱜᱚᱨᱚᱢ᱾ ᱟᱨ ᱤᱧᱟᱹᱜ ᱛᱤ ᱛᱤᱧ ᱪᱤᱠᱟ ᱪᱟᱵᱟᱭᱮᱱᱟ, ᱧᱮᱞ ᱫᱟᱲᱮᱭᱟᱜ ᱠᱟᱱᱟ, ᱯᱩᱨᱟᱹ ᱦᱮᱸᱫᱮ ᱪᱟᱵᱟᱭᱮᱱᱟ᱾ ᱟᱹᱞᱩ ᱜᱮᱫ ᱛᱤ ᱛᱤ ᱱᱚᱝᱠᱟ ᱯᱩᱨᱟᱹ ᱦᱮᱸᱫᱮ ᱤᱧᱟᱹᱜ ᱛᱤ᱾ ᱠᱟᱭ ᱠᱟᱞᱚ᱾ ᱭᱟ᱾ ᱡᱤᱞ ᱞᱮ ᱡᱚᱢᱮᱜᱼᱟ᱾ ᱛᱷᱚᱲᱟ ᱜᱟᱱ ᱫᱟᱜ ᱠᱮᱫ ᱠᱷᱟᱱ ᱯᱩᱨᱟᱹ ᱱᱚᱛᱮ ᱛᱚᱸᱵᱟᱭᱮᱱᱟ, ᱱᱚᱛᱮ ᱛᱚᱸᱵᱟᱭᱮᱱᱟ᱾ ᱵᱮᱠᱟᱨ ᱟᱸᱥ ᱦᱚᱪᱚᱭᱮ ᱠᱟᱱᱟ᱾ ᱟᱡ ᱢᱮᱱᱟ ᱯᱟᱞᱮ ᱡᱤᱞ ᱢᱮᱱᱟ ᱯᱟᱞᱮ ᱡᱤᱞ ᱠᱚ ᱡᱚᱢᱮᱜᱼᱟ᱾ ᱟᱯᱮ ᱫᱚ ᱚᱱᱟ ᱜᱮᱥ ᱯᱟᱭᱤᱯ ᱯᱮ ᱤᱭᱟᱹ ᱦᱳᱭ ᱛᱚ, ᱱᱚᱜᱼᱚᱭ ᱦᱚᱸᱭ ᱨᱟᱠᱟᱵ ᱧᱚᱜ ᱞᱮᱠᱷᱟᱱ ᱜᱟᱱ ᱠᱚᱜᱼᱟ᱾ ᱱᱚᱣᱟ ᱪᱮᱫ ᱞᱟᱹᱜᱤᱫ ᱮ ᱨᱟᱠᱟᱵᱟ ᱜᱮᱥ ᱯᱟᱭᱤᱯ ᱫᱚ? ᱩᱱᱟᱹᱜ ᱞᱟᱛᱟᱨ ᱫᱚ ᱵᱟᱭ ᱫᱚᱨᱠᱟᱨᱟ᱾ ᱟᱵᱚᱣᱟᱜ ᱛᱤᱱᱟᱹᱜ ᱤᱭᱟᱹ ᱜᱮᱛᱮ? ᱨᱟᱠᱟᱵ ᱟᱵᱚᱱ ᱟᱵᱚᱣᱟᱜ ᱫᱤᱱ ᱛᱮᱫᱚ᱾ ᱯᱟᱹᱭᱤᱯ ᱵᱟᱝ ᱠᱤᱨᱤᱧ ᱟᱠᱟᱱ ᱫᱚ, ᱨᱟᱠᱟᱵ ᱟᱵᱚᱱ ᱦᱟᱸᱜ᱾ ᱩᱱᱟᱹᱜ ᱯᱷᱮᱰ ᱛᱷᱚᱲᱤ ᱤᱭᱟᱹ ᱜᱟᱱᱚᱜᱼᱟ᱾ ᱡᱚᱛᱚ ᱦᱚᱲᱟᱜ ᱜᱮ ᱛᱤᱱᱟᱹᱜ ᱥᱟᱭᱤᱡ ᱨᱮ ᱫᱚᱦᱚ ᱠᱟᱜᱼᱟ᱾ ᱟᱨ ᱵᱟᱠᱷᱟᱡ ᱫᱚ ᱵᱷᱩᱜᱟᱹᱜ ᱟᱵᱚᱱ ᱟᱵᱚ ᱦᱚᱸ᱾ ᱟᱨ ᱦᱟᱱᱛᱮ ᱵᱚ ᱪᱮᱛᱟᱱ ᱵᱚ ᱨᱟᱠᱟᱵᱟ᱾ ᱛᱚ ᱛᱷᱚᱲᱟ ᱜᱟᱱ ᱫᱟᱜ ᱞᱮᱠᱷᱟᱱ ᱜᱮ ᱯᱩᱨᱟᱹ ᱯᱮᱨᱮᱡᱚᱜᱼᱟ ᱱᱚᱰᱮ᱾ ᱚᱱᱛᱮ ᱥᱮᱫ ᱟᱠᱟᱱ ᱫᱚ ᱚᱱᱟ ᱫᱚ ᱱᱚᱰᱮ ᱦᱚᱸ ᱩᱥᱩᱞ ᱜᱮᱭᱟ ᱛᱚ, ᱚᱱᱟ ᱞᱟᱝ ᱵᱟᱠᱷᱟᱱ ᱫᱚ ᱵᱟᱝ᱾ ᱦᱟᱥᱟ ᱪᱟᱞᱟᱣ ᱜᱤᱰᱤᱜ ᱠᱟᱱ ᱫᱚ ᱵᱟᱢ ᱴᱷᱤᱠᱟᱹᱭᱮᱫᱼᱟ᱾ ᱫᱟᱜ ᱛᱚᱸᱵᱟᱜ ᱠᱟᱱ ᱫᱚ᱾ ᱫᱟᱜ ᱛᱚᱸᱵᱟ ᱦᱚᱪᱚ᱾ ᱠᱚᱢ ᱰᱷᱮᱨ ᱦᱟᱥᱟ ᱪᱟᱞᱟᱣ ᱮᱱᱟ, ᱱᱩᱱᱟᱹᱜ ᱰᱷᱮᱨ ᱚᱱᱠᱟᱛᱮ ᱚᱸᱰᱮ ᱫᱩᱞ᱾ ᱡᱟᱭᱜᱟ ᱵᱟᱭ ᱧᱟᱢ ᱠᱷᱟᱱ ᱫᱚ ᱮᱱᱠᱷᱟᱱ ᱫᱚ ᱚᱠᱟ ᱥᱮᱫ ᱫᱟᱜ ᱟᱭ? ᱫᱟᱜ ᱫᱚ ᱢᱤᱫ ᱴᱷᱮᱱ ᱜᱮ ᱛᱟᱦᱮᱱᱟ ᱥᱮ᱾ ᱚᱸᱰᱮ ᱦᱟᱥᱟᱧ ᱧᱮᱞᱟ ᱟᱹᱜᱩᱭᱟᱹᱧ ᱟᱨ ᱚᱸᱰᱮ ᱯᱮᱨᱮᱡ ᱠᱟᱱ᱾ ᱵᱟᱠᱷᱟᱱ ᱠᱚ ᱜᱟᱥᱟᱣᱟ ᱱᱟᱜ᱾ ᱛᱟᱠ ᱱᱚᱰᱮ ᱯᱩᱨᱟᱹ ᱦᱚᱨ ᱵᱟᱭ ᱵᱮᱱᱟᱜᱼᱟ ᱥᱮ, ᱛᱚ ᱱᱚᱰᱮ ᱱᱤᱝᱠᱟᱹ ᱜᱮ ᱛᱟᱦᱮᱱᱟ, ᱛᱷᱚᱲᱟ ᱜᱟᱱ ᱫᱟᱜ ᱧᱚᱜ ᱞᱮᱠᱷᱟᱱ ᱜᱮ ᱯᱮᱨᱮᱡᱚᱜᱼᱟ᱾ ᱟᱨ ᱟᱭᱳ ᱱᱚᱜᱼᱚᱭ ᱪᱮᱫ ᱵᱟᱦᱟ ᱫᱟᱨᱮ ᱟᱹᱜᱩ ᱟᱠᱟᱫᱼᱟᱭ, ᱵᱟᱹᱥᱭᱟᱹᱢ ᱵᱟᱦᱟ, ᱟᱨ ᱱᱚᱣᱟ ᱨᱚᱦᱚᱭ ᱞᱟᱹᱜᱤᱫ᱾ ᱟᱨ ᱱᱚᱰᱮ ᱯᱮᱨᱮᱡ ᱪᱟᱵᱟ ᱠᱮᱜᱼᱟ ᱫᱟᱨᱮ ᱠᱚ ᱨᱚᱦᱚᱭ ᱨᱚᱦᱚᱭ ᱛᱮ᱾ ᱚᱱᱟ ᱫᱚ ᱥᱤᱢ ᱫᱚ ᱪᱮᱫ ᱞᱮᱠᱟ ᱟᱹᱰᱤ ᱢᱟᱨᱟᱝ ᱵᱷᱤᱰᱤᱭᱳ ᱠᱚᱨᱮ ᱢᱮᱱᱟᱜᱼᱟ, ᱟᱹᱰᱤ ᱪᱮᱦᱨᱟ ᱵᱟᱦᱟᱜᱼᱟ ᱥᱤᱢ ᱫᱚ ᱪᱮᱫ ᱞᱮᱠᱟ ᱜᱮ᱾ ᱟᱨ ᱱᱚᱜᱼᱚᱭ ᱠᱩᱫ ᱵᱤᱞᱤ ᱵᱤᱞᱤ ᱡᱚᱢ ᱦᱩᱭᱩᱜ ᱠᱟᱱᱟ, ᱥᱩᱨ ᱟᱠᱟᱫ ᱟᱹᱧ ᱥᱮ, ᱛᱚ ᱟᱫᱚ ᱠᱟᱥᱟ ᱠᱟᱥᱟ ᱵᱩᱡᱷᱟᱹᱜ ᱠᱟᱱᱟ, ᱦᱮᱸ ᱥᱮ᱾ ᱟᱨ ᱥᱮᱬᱟ ᱠᱩᱫ ᱛᱤᱧ ᱡᱚᱢᱟ, ᱦᱩᱰᱤᱧ ᱠᱩᱫ ᱫᱚ ᱩᱱᱟᱹᱜ ᱵᱟᱹᱧ ᱡᱚᱢᱟ, ᱦᱮᱸ ᱥᱮ᱾ ᱟᱨ ᱠᱤᱨᱤᱧ ᱠᱟᱛᱮ ᱟᱹᱜᱩ ᱟᱠᱟᱱᱟ, ᱚᱱᱟᱜᱤᱧ ᱪᱟᱠᱷᱟ ᱧᱚᱜ ᱤᱧ ᱦᱚᱸ᱾ ᱟᱨ ᱱᱤᱛᱚᱜ ᱫᱚ ᱱᱚᱜᱼᱚᱭ ᱱᱟᱥᱛᱟ ᱦᱩᱭᱩᱜ ᱠᱟᱱᱟ, ᱡᱤᱞ ᱟᱨ ᱨᱩᱴᱤ, ᱵᱟᱨᱭᱟ ᱨᱩᱴᱤ᱾ ᱟᱨ ᱱᱤᱛᱚᱜ ᱜᱮ ᱱᱚᱣᱟ ᱜᱮ ᱡᱚᱢ ᱦᱩᱭᱩᱜᱼᱟ, ᱯᱚᱨᱮ ᱛᱮ ᱦᱟᱸᱜ ᱩᱢ ᱵᱟᱲᱟ ᱦᱩᱭᱩᱜᱼᱟ, ᱢᱟ ᱱᱟᱥᱛᱟ ᱞᱟᱹᱜᱤᱫ᱾ ᱟᱨ ᱱᱤᱛᱚᱜ ᱵᱟᱡᱟᱜ ᱠᱟᱱᱟ 9:30᱾ ᱪᱚᱞᱚ ᱡᱚᱢ ᱞᱮᱜᱮ ᱢᱟ᱾ ᱱᱩᱠᱤᱱ ᱫᱟᱠᱟ ᱠᱤᱱ ᱡᱚᱢᱮ ᱟᱨ ᱥᱤᱵᱤᱞ ᱥᱤᱵᱤᱞ ᱩᱛᱩ ᱛᱟᱹᱠᱤᱱ ᱧᱮᱞ ᱯᱮ᱾ ᱩᱞᱚ, ᱵᱤᱞᱤ ᱵᱤᱞᱤ ᱩᱞ ᱛᱟᱹᱠᱤᱱ᱾ ᱥᱚᱸᱫᱷᱟᱲ ᱜᱮ ᱥᱚ ᱠᱟᱱᱟ᱾ ᱟᱨ ᱱᱩᱭ ᱫᱚ ᱵᱟᱨᱭᱟ ᱤᱭᱟᱹ ᱨᱮ ᱡᱚᱢᱮᱜᱼᱟᱭ᱾ ᱢᱤᱫ ᱠᱟᱹᱴᱤᱡ ᱛᱟᱭ ᱩᱛᱩ᱾ ᱟᱨ ᱩᱞ ᱟᱨ ᱨᱚᱦᱚᱲ ᱫᱟᱠᱟ ᱠᱚ ᱡᱚᱢᱟ᱾ ᱚᱠᱚᱭ ᱱᱚᱝᱠᱟ ᱡᱚᱢᱟᱭ ᱞᱟᱹᱭ ᱯᱮ? ᱟᱨ ᱪᱮᱫ ᱪᱤᱱᱛᱟᱹ ᱪᱤᱱᱛᱟᱹ ᱛᱮ ᱡᱚᱢᱮᱜᱼᱟᱢ ᱟᱢ, ᱞᱟᱹᱭ ᱢᱮ? ᱪᱚᱞᱚ ᱟᱨ ᱤᱧ ᱩᱢ ᱞᱮᱱ ᱜᱤᱧ, ᱩᱥᱠᱮ ᱵᱟᱫ᱾ ᱟᱪᱪᱷᱟ, ᱠᱟᱞᱟ ᱱᱚᱢᱚᱠ ᱠᱤᱱ ᱮᱢ ᱚᱲᱟᱜ ᱨᱮ? ᱫᱟᱠᱟ ᱨᱮ ᱠᱟᱞᱟ ᱱᱚᱢᱚᱠ ᱠᱚ ᱮᱢᱟ? ᱟᱹᱰᱤ ᱵᱷᱟᱹᱜᱤ ᱜᱮᱭᱟ ᱵᱷᱟᱭ᱾ ᱟᱨ ᱤᱧ ᱵᱟᱹᱧ ᱩᱢ ᱟᱠᱟᱱᱟ, ᱪᱚᱞᱚ ᱱᱤᱛᱚᱜ ᱤᱧ ᱩᱢᱩᱜᱼᱟ, ᱩᱥᱠᱮ ᱵᱟᱫ ᱤᱧ ᱡᱚᱢᱟ ᱥᱤᱵᱤᱞ ᱥᱤᱵᱤᱞ ᱩᱞ ᱩᱛᱩ ᱥᱟᱞᱟᱜ᱾ ᱩᱞ ᱩᱛᱩ ᱵᱟ, ᱩᱞ ᱵᱤᱞᱤ ᱥᱟᱞᱟᱜ, ᱩᱞ ᱵᱤᱞᱤ ᱥᱟᱞᱟᱜ ᱫᱟᱠᱟᱧ ᱡᱚᱢᱟ᱾ ᱩᱢᱩᱜ ᱪᱚᱞᱚ, ᱵᱟᱹᱧ ᱩᱢ ᱟᱠᱟᱱᱟ᱾ ᱱᱩᱠᱤᱱ ᱢᱟ ᱡᱚᱢ ᱠᱤᱱ ᱫᱩᱲᱩᱵ ᱮᱱ ᱜᱮᱭᱟ᱾ देखिए, हम लोग सुबह में नहाए। ᱥᱩᱵᱟ ᱢᱮ ᱱᱟᱦᱟᱭᱟ᱾ ᱟᱨ ᱱᱩᱭ ᱧᱮᱞ ᱢᱟ᱾ ᱮᱭ, ᱩᱱᱟᱹᱜ ᱰᱷᱮᱨ ᱵᱩᱞᱩᱝ ᱵᱟᱠᱚ ᱡᱚᱢᱟ᱾ ᱟᱨᱮ, ᱛᱤᱱᱟᱹᱜ ᱰᱷᱮᱨ ᱵᱩᱞᱩᱝ ᱡᱚᱢ ᱢᱟᱥᱮ ᱧᱮᱞ ᱢᱟ᱾ ᱛᱤᱱᱟᱹᱜ ᱰᱷᱮᱨ ᱵᱩᱞᱩᱝ ᱛᱷᱚᱲᱟ ᱠᱚ ᱡᱚᱢᱟ᱾ ᱟᱨ ᱥᱟᱫᱟ ᱱᱟᱢᱟᱠ ᱦᱚᱸ ᱮᱢᱟ ᱠᱟᱭ ᱟᱨᱚ᱾ ᱠᱤᱛᱱᱟ ᱛᱷᱚᱲᱟ ᱫᱤᱭᱟ ᱦᱟᱭ, ᱥᱟᱫᱟ ᱱᱟᱢᱟᱠ ᱦᱚᱸ ᱮᱢᱟ ᱠᱟᱭ ᱟᱨᱚ᱾ ᱤᱧ ᱱᱤᱛᱚᱜ ᱢᱤᱫ ᱥᱮᱫ ᱪᱟᱞᱟᱣ ᱞᱮᱱᱟ ᱥᱮ, ᱛᱚ ᱠᱟᱹᱢᱤ ᱛᱤᱧ ᱛᱟᱦᱮᱸ ᱠᱟᱱᱟ᱾ ᱟᱨ ᱫᱟᱜ ᱠᱷᱟᱡ ᱧᱩᱨᱮ, ᱱᱚᱜᱼᱚᱭ ᱪᱟᱸᱫᱚ ᱯᱩᱨᱟᱹ ᱚᱫᱟ ᱜᱮ ᱥᱮ, ᱯᱩᱥᱩᱨ ᱯᱩᱥᱩᱨ ᱧᱩᱨᱮ ᱠᱷᱟᱱ᱾ ᱟᱫᱚ ᱱᱚᱰᱮ ᱦᱩᱰᱤᱧ ᱫᱷᱟᱨᱟ ᱯᱟᱨᱠ ᱢᱮᱱᱟᱜᱼᱟ, ᱱᱚᱰᱮᱧ ᱫᱩᱲᱩᱵ ᱟᱠᱟᱱᱟ᱾ ᱟᱹᱰᱤ ᱪᱮᱦᱨᱟ ᱵᱩᱡᱷᱟᱹᱜ ᱠᱟᱱᱟ ᱨᱮᱭᱟᱲ, ᱟᱨ ᱯᱩᱨᱟᱹ ᱜᱟᱡᱚᱲ ᱟᱠᱟᱱᱟ ᱱᱚᱣᱟ ᱠᱚ ᱱᱤᱛᱚᱜ ᱫᱚ, ᱧᱮᱞ ᱫᱟᱲᱮᱭᱟᱜ ᱠᱟᱱᱟ ᱯᱩᱨᱟᱹ, ᱯᱩᱨᱟᱹ ᱫᱟᱨᱮ ᱠᱚ ᱢᱮᱱᱟᱜᱼᱟ, ᱥᱟᱯᱷᱟ ᱫᱚ ᱥᱟᱯᱷᱟ ᱜᱮᱭᱟ, ᱛᱟᱲᱟᱢ ᱵᱟᱲᱟ ᱦᱚᱨ ᱫᱚ ᱟᱹᱰᱤ ᱪᱮᱦᱨᱟ᱾ ᱟᱨ ᱱᱤᱛᱚᱜ ᱫᱚᱧ ᱨᱩᱣᱟᱹᱲ ᱠᱟᱱᱟ ᱥᱮ, ᱛᱚ ᱱᱚᱝᱠᱟ ᱛᱤᱧ ᱵᱚᱞᱚ ᱛᱚᱨᱟᱜ ᱠᱟᱱᱟ ᱱᱚᱰᱮ, ᱟᱹᱰᱤ ᱪᱮᱦᱨᱟ ᱵᱩᱡᱷᱟᱹᱜᱼᱟ ᱱᱚᱰᱮ ᱫᱩᱲᱩᱵ ᱠᱟᱛᱮ ᱥᱮ᱾ ᱟᱨ ᱛᱮᱦᱮᱧᱟᱜ ᱣᱮᱫᱟᱨ ᱟᱹᱰᱤ ᱪᱮᱦᱨᱟ ᱜᱮᱭᱟ, ᱵᱟᱴ ᱴᱤᱯ ᱴᱤᱯ ᱫᱟᱜ ᱧᱩᱨᱮᱜᱼᱟ ᱥᱮ, ᱴᱤᱯ ᱴᱤᱯ ᱫᱟᱜ ᱧᱩᱨᱮᱜᱼᱟ, ᱢᱟᱱᱮ ᱟᱹᱰᱤ ᱪᱮᱦᱨᱟ ᱵᱩᱡᱷᱟᱹᱜ ᱠᱟᱱᱟ ᱵᱩᱡᱷᱟᱹᱣ ᱠᱚᱫᱚ᱾ ᱟᱨ ᱵᱷᱟᱵᱽ ᱦᱚᱸ ᱵᱷᱟᱵᱽ ᱠᱟᱱᱟᱭ ᱥᱚᱠᱛᱚ ᱥᱮ, ᱨᱤᱢᱤᱞ ᱨᱤᱢᱤᱞ ᱵᱷᱟᱵᱽ ᱵᱷᱟᱵᱽ᱾ ᱮᱢᱱᱤ ᱢᱟ ᱵᱟᱹᱧ ᱚᱰᱚᱠᱟ, ᱡᱟᱦᱟᱱᱟᱜ ᱠᱟᱹᱢᱤ ᱛᱟᱦᱮᱱ ᱠᱷᱟᱱ ᱚᱲᱟᱜ ᱠᱷᱚᱱ ᱚᱰᱚᱠᱟ, ᱵᱟᱠᱷᱟᱱ ᱚᱱᱟ ᱥᱤᱛᱩᱝ ᱨᱮ ᱚᱰᱚᱠ ᱦᱚᱸ ᱵᱟᱭ ᱥᱟᱱᱟᱭᱟ ᱥᱮ᱾ ᱟᱨ ᱛᱮᱦᱮᱧ ᱟᱨᱡᱮᱱᱴ ᱨᱮ ᱠᱟᱹᱢᱤ ᱛᱟᱦᱮᱸ ᱠᱷᱟᱹᱛᱤᱨ ᱚᱰᱚᱠ ᱮᱱᱟ ᱦᱟᱸᱜ᱾ ᱟᱨ ᱚᱸᱰᱮ ᱤᱭᱟᱹ ᱢᱮᱱᱟᱜᱼᱟ, ᱥᱮ ᱢᱮᱱᱟᱜᱼᱟ, ᱦᱮᱸ ᱥᱮ? ᱡᱟᱦᱟᱸᱭ ᱧᱩᱛᱩᱢ ᱛᱮ ᱯᱟᱨᱠ ᱢᱮᱱᱟᱜᱼᱟ, ᱵᱟᱹᱧ ᱠᱚᱭᱚᱜ ᱟᱠᱟᱫ ᱚᱠᱚᱭ ᱧᱩᱛᱩᱢ ᱛᱮ ᱯᱟᱨᱠ ᱢᱮᱱᱟᱜᱼᱟ, ᱟᱨ ᱮᱢᱱᱤ ᱜᱮ ᱱᱚᱝᱠᱟ ᱛᱮ ᱦᱩᱭᱩᱜ ᱠᱟᱱᱟ, ᱵᱚᱞᱚ ᱪᱟᱞᱟᱜ ᱠᱟᱱᱟ᱾ ᱟᱨ ᱟᱲᱟᱜ ᱥᱚᱠᱛᱚ ᱢᱮᱱᱟᱜᱼᱟ, ᱚᱱᱟ ᱠᱷᱟᱯᱨᱟ, ᱱᱚᱜᱼᱚ ᱱᱚᱝᱠᱟ ᱱᱚᱣᱟ ᱠᱚᱨᱮ ᱠᱷᱟᱯᱨᱟ ᱥᱚᱠᱛᱚ ᱢᱮᱱᱟᱜᱼᱟ᱾ ᱟᱨ ᱜᱟᱛᱮ ᱠᱚ, ᱱᱚᱜᱼᱚᱭ ᱟᱭᱳ ᱪᱟᱞᱟᱣ ᱞᱮᱱᱟᱭ ᱦᱟᱹᱨᱱᱟ ᱯᱟᱛᱟ, ᱛᱚ ᱱᱚᱜᱼᱚ ᱱᱟ ᱠᱚ ᱟᱹᱜᱩ ᱟᱠᱟᱫᱼᱟ, ᱠᱩᱫ ᱠᱚ, ᱠᱷᱤᱡᱩᱨ ᱠᱚ, ᱟᱹᱰᱤ ᱜᱟᱱ ᱡᱚᱢ, ᱡᱚᱛᱚ ᱠᱚᱢᱟ ᱵᱟᱹᱧ ᱫᱮᱠᱷᱟ ᱫᱟᱲᱮᱭᱟᱜ ᱱᱚᱣᱟ᱾ ᱟᱫᱚ ᱱᱚᱜᱼᱚᱭ ᱱᱚᱣᱟ ᱠᱚ ᱥᱟᱨᱮᱡ ᱟᱠᱟᱱ, ᱤᱱᱟᱹᱜ ᱡᱚᱢ ᱠᱮᱫ ᱞᱮ, ᱟᱫᱚ ᱥᱟᱨᱮᱡ ᱟᱠᱟᱱ ᱫᱮᱠᱷᱟ ᱧᱚᱜ ᱟᱯᱮ ᱠᱟᱱᱟ, ᱚᱱᱟ ᱠᱚ ᱟᱹᱜᱩᱭ ᱟᱠᱟᱱᱟ᱾ ᱟᱫᱚ ᱠᱟᱥᱟ ᱧᱚᱜ ᱜᱮᱭᱟ ᱤᱭᱟᱹ ᱫᱚ, ᱦᱮᱸ ᱥᱮ, ᱪᱮᱫ ᱠᱚ ᱞᱟᱹᱭᱟ, ᱚᱱᱟ ᱠᱩᱫ ᱫᱚ᱾ ᱟᱨ ᱠᱷᱤᱡᱩᱨ ᱫᱚ ᱟᱹᱰᱤ ᱪᱮᱦᱨᱟ ᱦᱮᱲᱮᱢ ᱜᱮᱭᱟ᱾ ᱵᱟᱡᱟᱨ ᱨᱮᱢ ᱛᱟᱦᱮᱱ ᱠᱷᱟᱱ ᱫᱚ ᱱᱚᱜᱼᱚ ᱱᱚᱝᱠᱟ ᱠᱤᱨᱤᱧ ᱠᱟᱛᱮ ᱜᱮ ᱡᱚᱢ᱾ ᱟᱹᱛᱩ ᱫᱤᱥᱚᱢ ᱨᱮ ᱠᱷᱟᱱ ᱛᱤᱱᱟᱹᱜ ᱪᱮᱦᱨᱟ ᱫᱟᱨᱮ ᱠᱷᱚᱡ ᱛᱤᱭᱳᱜ ᱠᱟᱛᱮ ᱡᱚᱢ ᱦᱩᱭᱩᱜᱼᱟ ᱥᱮ᱾ ᱟᱨ ᱱᱤᱛᱚᱜ ᱵᱟᱡᱟᱜ ᱠᱟᱱᱟ 5:30ᱴᱟ᱾ ᱟᱨ ᱨᱤᱢᱤᱞ ᱮ ᱫᱟᱜ ᱦᱤᱡᱩᱜᱼᱟ ᱥᱮ ᱪᱮᱫ ᱵᱟᱝ᱾ ᱟᱨ ᱱᱚᱜᱼᱚ ᱱᱟᱧ ᱡᱚᱡᱚᱢ ᱠᱟᱱᱟ᱾ ᱟᱭᱳ ᱯᱟᱛᱟ ᱠᱷᱚᱡ ᱞᱟᱹᱰᱩ ᱟᱹᱜᱩ ᱟᱠᱟᱫ, ᱱᱚᱣᱟ ᱫᱚ ᱱᱤᱠᱤ ᱯᱟᱹᱭᱞᱟᱹ ᱞᱮᱠᱟᱱ ᱞᱟᱹᱰᱩ ᱦᱮᱸ ᱥᱮ᱾ ᱟᱨ ᱟᱹᱰᱤᱜᱟᱱ ᱥᱟᱢᱟᱱ ᱠᱚ ᱟᱹᱜᱩ ᱞᱮᱫ ᱜᱮᱭᱟ ᱥᱮ, ᱛᱚ ᱵᱷᱤᱰᱤᱭᱳ ᱠᱚ ᱵᱟᱹᱧ ᱠᱚᱨᱟᱣ ᱞᱮᱫᱼᱟ, ᱩᱱᱟᱹᱜ ᱵᱟᱹᱧ ᱫᱮᱠᱷᱟᱣ ᱫᱟᱲᱮᱭᱟᱜ ᱠᱟᱱᱟ ᱦᱮᱸ ᱥᱮ᱾ ᱛᱚ 2 ᱫᱤᱱ ᱯᱚᱨᱮᱧ ᱫᱮᱠᱷᱟᱣᱮᱫᱼᱟ ᱥᱮ, ᱞᱟᱥᱴ ᱨᱮ ᱢᱮᱱᱟᱜᱼᱟ ᱱᱚᱰᱮ᱾ ᱱᱚᱜᱼᱚ ᱱᱚᱰᱮ ᱢᱮᱱᱟᱜᱼᱟ ᱯᱟᱹᱭᱞᱟᱹ ᱞᱮᱠᱟᱱ ᱞᱟᱹᱰᱩ, ᱱᱚᱜᱼᱚᱭ ᱛᱚ ᱧᱮᱞ ᱟᱯᱮ᱾ ᱛᱤᱱᱟᱹᱜ ᱥᱮᱬᱟ ᱞᱟᱹᱰᱩ, ᱯᱟᱹᱭᱞᱟᱹ ᱞᱮᱠᱟᱱ ᱞᱟᱹᱰᱩ ᱥᱮ᱾ ᱟᱫᱚ ᱱᱚᱣᱟ ᱜᱮ ᱠᱮᱪᱟᱜ ᱟᱠᱟᱭ, ᱵᱟᱨᱭᱟ ᱟᱹᱜᱩ ᱞᱮᱫᱼᱟᱭ, ᱞᱮᱠᱤᱱ 90 ᱴᱟᱠᱟ ᱛᱮ ᱢᱤᱫᱴᱤᱡ, 90 ᱵᱟᱝ, ᱵᱟᱨᱭᱟ ᱨᱮ 90 ᱴᱟᱠᱟ ᱦᱮᱸ ᱥᱮ᱾ ᱛᱚ ᱢᱤᱫᱴᱤᱡ ᱫᱚ ᱱᱚᱜᱼᱚᱭ ᱠᱮᱪᱟᱜ ᱟᱠᱟᱫ ᱞᱮᱭᱟᱭ, ᱱᱚᱣᱟ ᱡᱚᱢ ᱦᱩᱭᱩᱜ ᱠᱟᱱᱟ, ᱱᱚᱣᱟ ᱜᱮ ᱱᱤᱛᱚᱜ ᱫᱚ᱾ ᱟᱨ ᱦᱮᱲᱮᱢᱟ ᱥᱮ ᱵᱟᱝ ᱦᱮᱸ ᱥᱮ ᱪᱮᱫ ᱵᱟᱝ? ᱟᱹᱰᱤ ᱡᱳᱨ ᱦᱮᱲᱮᱢ ᱜᱮᱭᱟ, ᱦᱮᱲᱮᱢ ᱠᱟᱱᱟ᱾ ᱩᱱᱟᱹᱜ ᱥᱮᱬᱟ ᱞᱟᱹᱰᱩ ᱫᱚ ᱮᱠᱞᱟ ᱛᱮ ᱡᱚᱢ ᱠᱷᱟᱱ ᱵᱟᱢ ᱡᱚᱢ ᱫᱟᱲᱮᱭᱟᱜᱼᱟ, ᱯᱮ ᱯᱩᱱ ᱫᱤᱱ ᱜᱟᱱ ᱡᱚᱢ᱾ ᱟᱨ ᱛᱮᱦᱮᱧᱟᱜ ᱵᱷᱤᱰᱤᱭᱳ ᱠᱚᱫᱚ ᱱᱚᱰᱮ ᱜᱤᱧ ᱢᱩᱪᱟᱹᱫᱮᱜᱼᱟ᱾ ᱥᱮ ᱵᱟᱹᱵᱩ ᱛᱟᱹᱠᱤᱱ ᱡᱚᱢ ᱠᱮᱫᱼᱟ, ᱴᱤᱭᱩᱥᱚᱱ ᱠᱤᱱ ᱪᱟᱞᱟᱣᱮᱱᱟ ᱥᱮ᱾ ᱮᱢᱚᱱ ᱦᱮᱲᱮᱢ ᱠᱟᱱᱟ᱾ ᱟᱨ ᱪᱮᱫ ᱤᱧ ᱪᱤᱠᱟᱹᱭᱟ, ᱱᱤᱛᱚᱜ ᱫᱟᱠᱟ ᱠᱚ ᱪᱚᱸᱫᱟ ᱦᱩᱭᱩᱜᱼᱟ᱾ ᱟᱨ ᱛᱮᱦᱮᱧᱟᱜ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱠᱮᱜᱼᱟ? ᱦᱟᱞᱠᱟ ᱠᱟᱹᱴᱤᱡ ᱠᱟᱹᱴᱤᱡ ᱵᱷᱤᱰᱤᱭᱳ, ᱠᱷᱟᱴᱚ ᱠᱷᱟᱴᱚ᱾ ᱡᱩᱫᱤ ᱠᱩᱥᱤᱭᱟᱜ ᱠᱷᱟᱱ ᱫᱚ ᱞᱟᱭᱤᱠ ᱯᱮ, ᱪᱮᱱᱮᱞ ᱠᱚ ᱡᱟᱦᱟᱸᱭ ᱜᱮᱯᱮ ᱱᱟᱣᱟ ᱜᱮᱭᱟ ᱛᱚᱵᱮ ᱪᱮᱱᱮᱞ ᱠᱚᱫᱚ ᱥᱟᱵᱥᱠᱨᱟᱭᱤᱵ ᱯᱮ᱾ ᱰᱮᱞᱤ ᱵᱞᱚᱜ ᱢᱟ ᱵᱟᱹᱧ ᱟᱹᱜᱩ ᱫᱟᱲᱮᱭᱟᱜ ᱠᱟᱱᱟ ᱥᱮ, ᱡᱟᱦᱟᱸ ᱛᱤᱥ ᱠᱚᱨᱮ ᱠᱟᱹᱴᱤᱡ ᱰᱮᱞᱤ ᱞᱟᱭᱤᱯᱷ ᱠᱷᱚᱡᱟᱜ ᱟᱞᱟᱜᱽ ᱛᱟᱦᱮᱱᱟ, ᱛᱚ ᱤᱧ ᱵᱷᱤᱰᱤᱭᱳ ᱠᱚ ᱠᱚᱨᱟᱣ ᱥᱟᱱᱟᱧᱟ ᱥᱮ᱾